ᱟᱨ ᱱᱤᱛᱚᱜ ᱫᱚ ᱟᱞᱮ ᱱᱟᱦᱟᱜ ᱱᱚᱣᱟ ᱨᱟᱥᱚᱱ ᱯᱩᱲᱤᱭᱟᱹ ᱨᱮ ᱢᱮᱱᱟᱜ ᱞᱮᱭᱟ᱾ ᱟᱨ ᱱᱚᱣᱟ ᱨᱟᱥᱚᱱ ᱯᱩᱲᱤᱭᱟᱹ ᱨᱮ ᱧᱮᱞᱮᱫ ᱠᱚᱣᱟ ᱯᱮ, ᱟᱨ ᱱᱚᱛᱮ ᱨᱮ ᱪᱮᱫ ᱞᱮᱠᱟ ᱢᱟᱨᱠᱮᱴ ᱠᱚᱢᱯᱞᱮᱠᱥ ᱨᱮ ᱵᱷᱤᱲᱚᱜ ᱟᱠᱟᱱᱟ᱾ ᱟᱨ ᱱᱤᱛᱚᱜ ᱫᱚ ᱜᱨᱩᱯ ᱯᱷᱟᱭᱱᱟᱞ ᱢᱮᱪ ᱫᱚ ᱪᱟᱵᱟ ᱟᱠᱟᱱᱟ᱾ ᱦᱟᱭ ᱜᱟᱛᱮ ᱠᱚ, ᱯᱩᱭᱞᱩ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱭᱢᱟ ᱥᱟᱨᱦᱟᱣ ᱥᱟᱞᱟᱜ ᱛᱮ ᱛᱮᱦᱮᱧᱟᱜ ᱵᱞᱚᱜ ᱵᱷᱤᱰᱤᱭᱳ ᱨᱮ ᱤᱧ ᱜᱮ ᱮᱢ ᱮᱥ ᱦᱟᱸᱥᱫᱟ᱾ ᱛᱚ ᱜᱟᱛᱮ ᱠᱚ, ᱟᱹᱰᱤᱜᱟᱱ ᱵᱟᱵᱚᱱ ᱵᱤᱞᱚᱢᱟ, ᱫᱮᱞᱟ ᱵᱚᱱ ᱛᱚᱵᱮ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱠᱷᱚᱱ ᱜᱮᱵᱚᱱ ᱮᱦᱚᱵ ᱠᱟᱜ ᱨᱮᱜᱮ᱾ ᱵᱟᱝᱢᱟ ᱤᱧᱤᱡ ᱥᱟᱵᱥᱠᱨᱟᱭᱵᱟᱨ ᱧᱟᱢ ᱟᱠᱟᱫᱮᱭᱟᱹᱧ ᱱᱚᱣᱟ ᱨᱟᱥᱚᱱ ᱢᱤᱱᱤ ᱥᱴᱮᱰᱤᱭᱟᱢ ᱨᱮ, ᱟᱨ ᱛᱮᱦᱮᱧ ᱟᱡ ᱥᱟᱞᱟᱜ ᱟᱹᱰᱤ ᱡᱳᱨ ᱧᱟᱯᱟᱢ ᱮᱱᱟᱞᱤᱧ ᱟᱨ ᱨᱚᱯᱚᱲ ᱵᱟᱲᱟ ᱧᱚᱜ ᱮᱱᱟᱞᱤᱧ ᱟᱹᱰᱤ ᱵᱷᱟᱞᱚ ᱢᱚᱱᱫᱚ ᱠᱚ᱾ ᱟᱨ ᱵᱮᱥ ᱜᱮ ᱱᱚᱰᱮ ᱦᱩᱭᱩᱜ ᱠᱟᱱᱟ, ᱟᱹᱰᱤᱜᱟᱱ ᱦᱚᱲ ᱠᱚᱠᱚ ᱦᱤᱡᱩᱜ ᱠᱟᱱᱟ ᱟᱨ ᱡᱟᱦᱟᱸᱭ ᱠᱚ ᱵᱟᱯᱮ ᱦᱮᱡ ᱟᱠᱟᱱᱟ ᱛᱟᱵᱚᱱ, ᱟᱨ ᱵᱟᱨᱥᱤᱧ ᱢᱮᱱᱟᱜᱼᱟ, ᱧᱮᱞ ᱤᱫᱤ ᱯᱮ ᱛᱟᱵᱚᱱ᱾ ᱟᱨ ᱟᱹᱵᱤᱱ ᱪᱮᱫ ᱞᱮᱠᱟ ᱵᱤᱱ ᱵᱩᱡᱷᱟᱹᱣ ᱠᱮᱫᱼᱟ? ᱟᱹᱞᱤᱧ ᱛᱮᱦᱮᱧ ᱟᱹᱰᱤ ᱱᱟᱯᱟᱭ ᱜᱮᱞᱤᱧ ᱵᱩᱡᱷᱟᱹᱣ ᱠᱮᱜᱼᱟ᱾ ᱡᱟᱦᱳ, ᱢᱟᱱᱮ, ᱱᱚᱰᱮ ᱨᱚᱡᱚ ᱯᱚᱨᱚᱵᱽ ᱨᱮ ᱡᱟᱦᱟᱸ ᱠᱚ ᱠᱚᱨᱟᱣᱮᱫᱼᱟ ᱠᱚ, ᱢᱟᱱᱮ, ᱯᱮᱲᱟ ᱠᱚ ᱚᱱᱟ ᱧᱩᱛᱩᱢ ᱠᱚᱛᱮ ᱠᱚ ᱦᱤᱡᱩᱜ ᱠᱟᱱᱟ ᱪᱮ ᱵᱟᱝᱟ? ᱚᱱᱟ ᱧᱩᱛᱩᱢ ᱠᱚᱛᱮ ᱠᱚ ᱦᱤᱡᱩᱜ ᱠᱟᱱᱟ ᱟᱨ ᱵᱚᱞ ᱮᱱᱮᱡ ᱦᱚᱸ, ᱢᱟᱱᱮ, ᱟᱹᱰᱤ ᱨᱟᱹᱥᱠᱟᱹ ᱫᱷᱟᱨᱟ ᱜᱮ ᱵᱩᱡᱷᱟᱹᱜ ᱠᱟᱱᱟ, ᱢᱟᱱᱮ, ᱯᱚᱨᱚᱵᱽ ᱠᱚ ᱵᱟᱭ ᱪᱟᱵᱟ ᱟᱠᱟᱱ ᱞᱮᱠᱟ ᱵᱩᱡᱷᱟᱹᱜ ᱠᱟᱱᱟ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱢᱚᱡᱽ ᱜᱮ ᱵᱩᱡᱷᱟᱹᱜ ᱠᱟᱱᱟ᱾ ᱟᱨ ᱫᱮᱞᱟ ᱵᱚᱱ ᱛᱚᱵᱮ ᱱᱚᱝᱠᱟ ᱜᱮ ᱱᱟᱦᱟᱜ ᱟᱨᱦᱚᱸ ᱧᱟᱯᱟᱢ ᱟᱵᱚᱱ ᱱᱟᱦᱟᱜ, ᱜᱟᱯᱟ ᱠᱚᱦᱚᱸ ᱱᱟᱦᱟᱜ ᱱᱚᱝᱠᱟ ᱜᱮ ᱦᱤᱡᱩᱜ ᱠᱟᱱᱟ ᱵᱚᱱ᱾ ᱦᱳᱭ, ᱦᱳᱭ᱾ ᱟᱨ ᱫᱮᱠᱷᱤᱵᱟ ᱜᱟᱯᱟ ᱛᱤᱱᱟᱹᱜ ᱠᱚ ᱵᱷᱤᱲᱚᱜ ᱠᱟᱱᱟ, ᱚᱱᱟ ᱠᱚ ᱱᱟᱦᱟᱜ ᱟᱯᱮ ᱠᱚ ᱥᱟᱢᱟᱝ ᱛᱤᱧ ᱟᱹᱜᱩᱭᱟ ᱛᱟᱵᱚᱱ᱾ ᱦᱳᱭ᱾ ᱟᱨ ᱜᱟᱛᱮ ᱠᱚ, ᱤᱧ ᱛᱮᱦᱮᱧ ᱟᱨ ᱢᱤᱫᱴᱟᱝ ᱡᱚᱴᱟᱣ ᱥᱟᱞᱟᱜ ᱤᱧ ᱧᱟᱯᱟᱢ ᱟᱠᱟᱱᱟ᱾ ᱟᱨ ᱛᱮᱦᱮᱧ ᱟᱡᱟᱜ ᱪᱮᱱᱮᱞ ᱦᱚᱸ ᱢᱮᱱᱟᱜᱼᱟ, ᱟᱡᱟᱜ ᱪᱮᱱᱮᱞ ᱫᱚ ᱦᱟᱸᱜ ᱟᱡ ᱜᱮ ᱞᱟᱹᱭ ᱟᱵᱚᱱᱟᱭ᱾ ᱟᱨ ᱱᱤᱦᱟᱹᱛᱤ ᱟᱡᱟᱜ ᱪᱮᱱᱮᱞ ᱦᱚᱸᱯᱮ ᱥᱟᱵᱥᱠᱨᱟᱭᱤᱵᱟ ᱟᱥᱟᱭᱮᱫ ᱟᱹᱧ᱾ ᱟᱨ ᱫᱮᱞᱟ ᱵᱚᱱ ᱛᱚᱵᱮ ᱩᱱᱤ ᱜᱟᱛᱮ ᱴᱷᱮᱱ ᱜᱮᱵᱚᱱ ᱥᱮᱱᱚᱜᱼᱟ ᱟᱨ ᱢᱤᱫ ᱵᱟᱨ ᱯᱚᱫ ᱵᱚᱱ ᱨᱚᱯᱚᱲ ᱧᱚᱜᱚᱜᱼᱟ᱾ ᱟᱨ ᱪᱮᱫ ᱞᱮᱠᱟ ᱵᱤᱱ ᱵᱩᱡᱷᱟᱹᱣ ᱛᱟᱦᱮᱸ ᱨᱟᱥᱚᱱ ᱢᱤᱱᱤ ᱛᱚ ᱜᱟᱛᱮ ᱠᱚ, ᱥᱟᱹᱜᱩᱱ ᱫᱟᱨᱟᱢ ᱥᱟᱱᱟᱢ ᱠᱚ ᱡᱚᱦᱟᱨ, ᱮᱢ ᱮᱥ ᱦᱟᱸᱥᱫᱟ ᱤᱭᱩᱴᱩᱵᱽ ᱪᱮᱱᱮᱞ ᱯᱟᱦᱴᱟ ᱠᱷᱚᱱᱟᱜ᱾ ᱟᱨ ᱟᱹᱞᱤᱧ ᱠᱟᱞᱚᱱᱫᱤ ᱵᱤᱮᱥᱯᱩᱨ᱾ ᱛᱚ ᱟᱹᱰᱤ ᱱᱟᱯᱟᱭ ᱢᱚᱡᱽ ᱵᱩᱡᱷᱟᱹᱣ ᱮᱱᱟ ᱛᱮᱦᱮᱧ ᱡᱟᱦᱟᱸ ᱞᱮᱠᱟ ᱨᱚᱡᱚ ᱫᱷᱟᱢᱟᱠᱟ ᱦᱩᱭᱩᱜ ᱠᱟᱱ ᱛᱟᱦᱮᱸᱫ ᱚᱠᱟᱨᱮ ᱨᱟᱥᱚᱱ ᱢᱤᱱᱤ ᱥᱴᱮᱰᱤᱭᱟᱢ ᱨᱮ᱾ ᱟᱨ ᱵᱚᱱ ᱧᱮᱞ ᱠᱮᱫ ᱠᱚᱣᱟ ᱛᱚ ᱨᱟᱥᱚᱱ ᱡᱟᱦᱟᱸ ᱞᱮᱠᱟ ᱵᱤ ᱢᱟᱦᱩᱞ ᱦᱩᱭ ᱞᱮᱱᱟ, ᱵᱷᱤᱲ ᱵᱷᱟᱲ ᱦᱩᱭ ᱞᱮᱱᱟ, ᱚᱱᱠᱟ ᱵᱩᱡᱷᱟᱹᱜ ᱠᱟᱱ ᱛᱟᱦᱮᱸᱫ, ᱠᱤᱱᱛᱩ ᱚᱱᱠᱟ ᱵᱩᱡᱷᱟᱹᱜ ᱵᱷᱤᱛᱟᱹᱨ ᱨᱮ ᱜᱩᱢᱥᱩᱢ ᱵᱟᱝ ᱛᱟᱦᱮᱸ ᱠᱟᱱᱟ᱾ ᱢᱮᱱᱫᱚ ᱡᱟᱦᱟᱸ ᱞᱮᱠᱟ ᱥᱤᱛᱩᱝ ᱛᱟᱦᱮᱸ ᱠᱟᱱᱟ, 43 ᱠᱷᱚᱱᱟᱜ 45 ᱰᱤᱜᱽᱨᱤ ᱪᱮᱛᱟᱱ ᱨᱮ ᱴᱮᱢᱯᱟᱨᱮᱪᱟᱨ ᱛᱟᱦᱮᱸ ᱠᱟᱱᱟ, ᱛᱚᱛᱷᱟᱯᱤ ᱟᱵᱚ ᱥᱟᱱᱛᱟᱲ ᱞᱟᱲᱠᱟ ᱡᱟᱦᱟᱸ ᱛᱤᱱᱟᱹᱜ ᱵᱤ ᱢᱟᱦᱞᱮ ᱢᱩᱸᱰᱟᱹ ᱢᱮᱱᱟᱜ ᱵᱚᱱᱟ ᱟᱵᱚ ᱫᱷᱟᱨᱮ ᱯᱟᱹᱥᱤ ᱨᱮ, ᱡᱟᱦᱟᱸ ᱞᱮᱠᱟ ᱨᱟᱹᱥᱠᱟᱹ, ᱧᱮᱞ ᱯᱮ ᱟᱨ ᱢᱤᱫᱴᱤᱡ ᱡᱤᱱᱤᱥ ᱦᱚᱸ, ᱡᱤᱞ ᱫᱟᱠᱟ ᱡᱚᱢ ᱠᱟᱛᱮ ᱚᱲᱟᱜ ᱨᱮ ᱱᱚᱨᱚᱢ ᱜᱚᱫᱤ ᱨᱮ ᱜᱤᱛᱤᱡ ᱠᱟᱛᱮ ᱥᱮ ᱟᱨ ᱪᱮᱫ ᱥᱟᱱᱛᱤ, ᱚᱱᱟ ᱥᱟᱱᱛᱤ ᱠᱷᱚᱱᱟᱜ ᱟᱨ ᱢᱤᱫᱴᱤᱡ ᱥᱟᱱᱛᱤ ᱢᱤᱫᱴᱤᱡ ᱧᱟᱢᱚᱜᱼᱟ᱾ ᱛᱚ ᱨᱟᱹᱥᱠᱟᱹ, ᱛᱚ ᱢᱚᱱᱮ ᱨᱮ ᱢᱤᱫ ᱩᱲᱤ ᱢᱤᱫ ᱰᱚᱸᱰᱮᱠ ᱡᱚᱢ ᱠᱮᱫ ᱮᱢ ᱵᱟᱢ ᱡᱚᱢ ᱠᱮᱫ, ᱡᱩᱫᱤ ᱥᱟᱶ ᱜᱟᱛᱮ ᱥᱟᱞᱟᱜ ᱫᱤᱥᱚᱢ ᱯᱟᱲᱟ ᱦᱚᱲ ᱠᱚ ᱥᱟᱞᱟᱜ ᱵᱟᱢ ᱧᱮᱯᱮᱞᱟ, ᱨᱟᱹᱥᱠᱟᱹ ᱵᱟᱝ ᱵᱩᱡᱷᱟᱹᱜᱼᱟ᱾ ᱚᱱᱟ ᱛᱮᱜᱮ ᱱᱚᱣᱟ ᱨᱟᱹᱥᱠᱟᱹ ᱨᱮᱱᱟᱜ ᱢᱟᱦᱚᱞ ᱵᱷᱤᱛᱤᱨ ᱨᱮ ᱡᱟᱦᱟᱸ ᱛᱤᱱᱟᱹᱜ ᱵᱚᱱ ᱦᱮᱡ ᱞᱮᱱ ᱛᱟᱦᱮᱸᱫ, ᱱᱤᱦᱟᱹᱛᱤ ᱥᱟᱨᱦᱟᱣ ᱱᱚᱣᱟ ᱮᱢ ᱮᱥ ᱦᱟᱸᱥᱫᱟ ᱚᱯᱷᱤᱥᱤᱭᱟᱞ ᱯᱟᱦᱴᱟ, ᱡᱟᱦᱟᱸ ᱯᱷᱟᱥᱴ ᱴᱟᱭᱤᱢ ᱟᱹᱠᱤᱱᱟᱜ ᱪᱮᱱᱮᱞ ᱨᱮ ᱟᱹᱞᱤᱧ ᱠᱟᱲᱚᱱᱫᱤ ᱵᱤᱭᱮᱥᱯᱩᱨ᱾ ᱛᱚ ᱟᱹᱰᱤ ᱢᱚᱡᱽ ᱵᱩᱡᱷᱟᱹᱣ ᱮᱱᱟ᱾ ᱜᱟᱯᱟ ᱨᱮᱜᱮ ᱯᱷᱟᱭᱱᱟᱞ, ᱜᱟᱯᱟ ᱯᱷᱟᱭᱱᱟᱞ ᱯᱟᱞᱮ? ᱢᱮᱭᱟᱝ ᱯᱷᱟᱭᱱᱟᱞᱚᱜ ᱠᱟᱱᱟ ᱨᱟᱥᱚᱱ ᱢᱤᱱᱤ ᱥᱴᱮᱰᱤᱭᱟᱢ ᱨᱮ᱾ ᱛᱚ ᱯᱨᱚᱛᱤ ᱵᱚᱨᱥᱚ, ᱯᱷᱤ ᱵᱚᱨᱥᱚ ᱜᱮ ᱱᱟᱦᱟᱜ ᱱᱚᱰᱮ ᱫᱚ ᱨᱚᱡᱚ ᱯᱷᱟᱝᱥᱚᱱ ᱫᱚ ᱡᱟᱦᱟᱸ ᱞᱮᱠᱟ ᱦᱩᱭᱩᱜᱼᱟ, ᱯᱨᱚᱵᱚᱞ ᱵᱷᱤᱲ ᱵᱷᱟᱲ ᱵᱷᱤᱛᱤᱨ ᱨᱮ ᱦᱩᱭᱩᱜᱼᱟ᱾ ᱟᱨ ᱞᱟᱛᱟᱨ ᱠᱤᱧᱡᱷᱤᱨ ᱢᱩᱞᱩᱠ ᱨᱮ ᱡᱩᱫᱤ ᱨᱚᱡᱚ ᱯᱷᱟᱝᱥᱚᱱ ᱵᱚᱱ ᱧᱮᱞᱟ, ᱯᱷᱩᱴᱵᱚᱞ ᱴᱩᱨᱱᱟᱢᱮᱱᱴ ᱫᱚ ᱱᱟᱦᱟᱜ ᱵᱚᱨᱚ ᱵᱟᱹᱦᱲᱤ ᱦᱩᱭᱩᱜ ᱠᱟᱱᱟ, ᱟᱨ ᱢᱤᱫᱴᱤᱡ ᱛᱟᱵᱚᱱ ᱦᱩᱭᱩᱜ ᱠᱟᱱᱟ ᱨᱟᱥᱚᱱ ᱨᱮ, ᱦᱮᱸ ᱪᱮ? ᱟᱨ ᱨᱟᱥᱚᱱ ᱵᱚᱱ ᱴᱚᱪ ᱫᱟᱲᱮᱭᱟᱜᱼᱟ ᱵᱟᱹᱵᱱᱤᱯᱟᱲ ᱠᱷᱚᱱᱟᱜ, ᱰᱩᱵᱨᱤ ᱠᱷᱚᱱᱟᱜ ᱟᱹᱰᱤ ᱥᱩᱨ ᱨᱮ ᱞᱤᱝᱠ ᱫᱟᱲᱮᱭᱟᱜᱼᱟ ᱯᱮ᱾ ᱟᱨ ᱱᱚᱰᱮ ᱞᱟᱛᱟᱨ ᱠᱤᱧᱡᱷᱤᱨ ᱵᱚᱞᱮ ᱫᱚ ᱦᱚᱨᱪᱚᱱ ᱠᱷᱚᱱᱟᱜ ᱦᱚᱸ ᱮᱠᱫᱚᱢ ᱯᱩᱨᱟᱹ ᱰᱟᱭᱨᱮᱠᱴ ᱨᱳᱰ ᱢᱮᱱᱟᱜᱼᱟ, NH ᱢᱮᱱᱟᱜᱼᱟ, ᱥᱩᱨᱩᱠᱷᱩᱨᱤ ᱯᱮ ᱦᱤᱡᱩᱜᱼᱟ᱾ ᱟᱨ ᱛᱚ ᱡᱟᱦᱟᱸᱭ ᱥᱟᱺᱜᱤᱧ ᱫᱤᱥᱚᱢ ᱠᱚᱨᱮ ᱯᱮ ᱧᱮᱞᱮᱫ ᱛᱟᱵᱚᱱᱟ ᱱᱚᱣᱟ ᱮᱢ ᱮᱥ ᱦᱟᱸᱥᱫᱟ ᱤᱭᱩᱴᱩᱵᱽ ᱪᱮᱱᱮᱞ, ᱛᱚ ᱱᱤᱦᱟᱹᱛᱤ ᱟᱯᱮ ᱠᱚᱣᱟᱜ ᱜᱚᱲᱚ ᱥᱚᱯᱚᱦᱚᱫ ᱤᱫᱤ ᱠᱟᱛᱮ ᱱᱚᱣᱟ ᱤᱭᱩᱴᱩᱵᱽ ᱫᱩᱱᱤᱭᱟᱹ ᱨᱮ ᱱᱩᱭ ᱮᱢ ᱮᱥ ᱦᱟᱸᱥᱫᱟ ᱵᱚᱭᱦᱟ ᱛᱟᱹᱠᱤᱱ ᱱᱤᱦᱟᱹᱛᱤᱧ ᱥᱟᱨᱦᱟᱣ ᱠᱤᱱᱟ᱾ ᱛᱚ ᱥᱳᱥᱟᱞ ᱢᱤᱰᱤᱭᱟ ᱤᱭᱩᱴᱩᱵᱽ ᱪᱮᱱᱮᱞ ᱟᱭᱫᱚᱨ ᱡᱟᱦᱟᱸ ᱛᱤᱱᱟᱹᱜ ᱵᱤ ᱪᱮᱱᱮᱞ ᱦᱩᱭᱩᱜᱼᱟ, ᱛᱚ ᱢᱚᱡᱟᱠ ᱫᱚ ᱟᱞᱚᱵᱚᱱ ᱵᱷᱟᱹᱵᱤ ᱢᱟ᱾ ᱱᱤᱛᱚᱜ ᱡᱟᱦᱟᱸ ᱛᱤᱱᱟᱹᱜ ᱯᱟᱨᱴ ᱴᱟᱭᱤᱢ ᱡᱚᱵ ᱠᱚ ᱠᱚᱨᱟᱣᱮᱫ ᱛᱟᱵᱚᱱᱟ, ᱛᱚ ᱵᱮᱠᱟᱨ ᱢᱮᱱᱟᱜ ᱟᱠᱟᱫ ᱯᱮ, ᱠᱤᱝᱵᱟ ᱯᱮ ᱥᱟᱨᱵᱷᱤᱥ ᱦᱳᱞᱰᱟᱨ ᱠᱟᱱ, ᱠᱤᱝᱵᱟ ᱪᱟᱹᱥᱤ ᱠᱟᱱ ᱯᱮ, ᱟᱯᱮᱭᱟᱜ ᱱᱤᱡᱮᱨᱟᱜ ᱢᱟᱞᱴᱤ ᱴᱮᱞᱮᱱᱴ ᱡᱩᱫᱤ ᱱᱟᱦᱟᱜ ᱢᱮᱱᱟᱜᱼᱟ, ᱤᱧ ᱱᱚᱣᱟᱧ ᱢᱮᱱᱮᱫᱼᱟ ᱥᱳᱥᱟᱞ ᱢᱤᱰᱤᱭᱟ ᱵᱟᱵᱚᱫ ᱛᱮ, ᱡᱩᱫᱤ ᱢᱟᱞᱴᱤ ᱴᱮᱞᱮᱱᱴ ᱱᱤᱦᱟᱹᱛᱤ ᱠᱤᱪᱷᱤ ᱱᱟ ᱠᱤᱪᱷᱤ ᱱᱤᱡᱮᱨᱟᱜ ᱱᱚᱣᱟ ᱚᱱᱛᱚᱨ ᱨᱮ ᱛᱟᱹᱯᱩᱜ ᱛᱟᱦᱮᱸ ᱠᱟᱱᱟ, ᱱᱤᱦᱟᱹᱛᱤ ᱨᱤᱞᱤᱡᱽ ᱯᱮ, ᱥᱳᱥᱟᱞ ᱢᱤᱰᱤᱭᱟ ᱯᱞᱟᱴᱯᱷᱚᱨᱢ ᱛᱮ ᱦᱤᱡᱩᱜ ᱯᱮ ᱟᱨ ᱠᱤᱪᱷᱤ ᱠᱤᱪᱷᱤ ᱦᱚᱸ ᱯᱩᱭᱥᱟᱹ ᱟᱨᱱᱤᱝ ᱯᱮ, ᱦᱮᱸ ᱪᱮ? ᱛᱚ ᱱᱚᱣᱟ ᱫᱚ ᱯᱟᱨᱴ ᱴᱟᱭᱤᱢ ᱡᱚᱵ ᱵᱷᱟᱵᱽ ᱨᱮ, ᱛᱟ ᱢᱟᱱᱮ ᱫᱚ ᱵᱟᱝᱟ ᱪᱟᱥ ᱠᱟᱹᱢᱤ ᱵᱟᱹᱜᱤ ᱠᱟᱛᱮ ᱤᱧ ᱤᱭᱩᱴᱩᱵᱽ ᱤᱧ ᱪᱟᱹᱞᱩᱭᱟ, ᱪᱮ ᱚᱞᱚᱜ ᱯᱟᱲᱦᱟᱣ ᱵᱟᱹᱜᱤ ᱠᱟᱛᱮ ᱤᱧ ᱤᱭᱩᱴᱩᱵᱽ ᱨᱤᱧ ᱠᱷᱮᱞᱟ, ᱚᱱᱟ ᱫᱚ ᱵᱟᱝ ᱜᱮ, ᱦᱮᱸ ᱪᱮ? ᱛᱚ ᱱᱚᱣᱟ ᱫᱚ ᱯᱟᱨᱴ ᱴᱟᱭᱤᱢ ᱡᱚᱵ ᱞᱮᱠᱟ ᱵᱷᱟᱹᱵᱤ ᱯᱮ ᱱᱚᱣᱟ ᱤᱭᱩᱴᱩᱵᱽ ᱪᱮᱱᱮᱞ ᱫᱚ, ᱡᱚᱛᱚ ᱞᱮᱠᱟᱱᱟᱜ ᱡᱤᱱᱤᱥ ᱜᱮ, ᱤᱱᱥᱴᱟ ᱦᱚᱸ, ᱨᱤᱞᱥ ᱦᱚᱸ, ᱡᱟᱦᱟᱱᱟᱜ ᱜᱮ᱾ ᱛᱚ ᱚᱱᱟᱜᱮ ᱱᱚᱣᱟ media, social media YouTube channel ᱢᱟᱫᱽᱫᱷᱚᱢ ᱛᱮ ᱤᱧᱟᱹᱜ ᱢᱤᱫᱴᱤᱡ ᱵᱟᱨᱛᱟ᱾ ᱛᱚ ᱥᱮᱪᱮᱫᱚᱜ ᱯᱮ ᱛᱟᱵᱚᱱ, ᱡᱟᱦᱟᱸ ᱛᱤᱱᱟᱹᱜ ᱵᱮᱠᱟᱨ ᱢᱮᱱᱟᱜ ᱟᱠᱟᱫ ᱵᱚᱱᱟ᱾ ᱡᱩᱫᱤ ᱤᱧ ᱜᱟᱹᱭᱤᱧ ᱜᱩᱯᱤ ᱠᱟᱱᱟ, ᱜᱟᱹᱭ ᱜᱩᱯᱤ ᱨᱮᱭᱟᱜ ᱤᱧ ᱟᱲᱟᱜᱟ ᱵᱷᱤᱰᱤᱭᱳ, ᱭᱮᱥ, ᱱᱳ ᱚᱵᱡᱮᱠᱥᱚᱱ, ᱟᱨᱜᱩᱢᱮᱱᱴ ᱪᱮᱫ ᱦᱚᱸ ᱵᱟᱹᱱᱩᱜ ᱟᱹᱱᱤᱡ᱾ ᱤᱧ ᱨᱩᱥᱮᱵᱟᱥᱤᱧ ᱵᱟᱲᱟᱭᱟ, ᱤᱧ ᱨᱩᱥᱮᱵᱟᱥ ᱨᱤᱧ ᱟᱲᱟᱜᱟ, ᱤᱧ ᱵᱞᱚᱜ ᱤᱧ ᱵᱟᱲᱟᱭᱟ, ᱵᱞᱚᱜ ᱤᱧ ᱟᱲᱟᱜᱟ, ᱠᱚᱢᱮᱱᱴᱨᱤ ᱠᱟᱱᱟᱧ, ᱠᱚᱢᱮᱱᱴᱨᱤ ᱤᱧ ᱟᱲᱟᱜᱟ, ᱡᱟᱛᱨᱟ ᱨᱮᱱᱟᱜ ᱥᱤᱱ ᱟᱠᱥᱚᱱ ᱥᱮ ᱥᱚᱝᱞᱟᱯ ᱮᱢ ᱫᱟᱲᱮᱭᱟᱜ ᱠᱟᱱᱟ, ᱚᱱᱟ ᱦᱚᱸᱧ ᱟᱲᱟᱜ ᱫᱟᱲᱮᱭᱟᱜᱼᱟ᱾ ᱛᱚ ᱵᱮᱥ, ᱛᱚ ᱟᱹᱰᱤ ᱥᱟᱨᱦᱟᱣ᱾ ᱛᱚ ᱦᱟᱯᱮ ᱟᱹᱠᱤᱱ ᱪᱮᱫ ᱠᱤᱱ ᱢᱮᱱᱮᱫᱼᱟ, ᱤᱱᱟᱹ ᱯᱚᱨᱮ ᱟᱨᱜᱮ ᱠᱚᱛᱷᱟ ᱱᱟᱜ ᱤᱧ ᱢᱮᱱᱮᱫᱼᱟ᱾ ᱢᱟ ᱛᱟᱯᱚᱨᱮ ᱪᱮᱫ ᱠᱚ? ᱟᱹᱰᱤ ᱟᱹᱰᱤ ᱥᱟᱨᱦᱟᱣ ᱤᱧ ᱮᱢᱟᱵᱮᱱᱟ᱾ ᱛᱚ ᱛᱮᱦᱮᱧ ᱟᱹᱞᱤᱧᱟᱜ ᱪᱮᱱᱮᱞ ᱨᱮ ᱟᱹᱵᱤᱱ ᱦᱮᱡ ᱠᱟᱛᱮ ᱛᱮᱦᱮᱧ ᱟᱹᱰᱤ ᱥᱤᱵᱤᱞ ᱥᱤᱵᱤᱞ ᱠᱟᱛᱷᱟ ᱟᱨ ᱵᱟᱝᱢᱟ ᱵᱮᱥ ᱵᱮᱥ ᱠᱟᱛᱷᱟ ᱵᱤᱱ ᱟᱸᱡᱚᱢᱟᱫ ᱠᱚᱣᱟ ᱛᱟᱵᱚᱱ ᱟᱵᱚᱨᱮᱱ ᱧᱮᱧᱮᱞ ᱚᱰᱤᱭᱮᱱᱥ ᱠᱚ, ᱵᱷᱤᱣᱟᱨᱥ ᱠᱚ ᱟᱨ ᱵᱟᱝᱢᱟ ᱥᱟᱵᱥᱠᱨᱟᱭᱵᱟᱨ ᱠᱚ᱾ ᱛᱚ ᱚᱱᱟ ᱠᱷᱟᱹᱛᱤᱨ ᱤᱧ ᱯᱟᱦᱴᱟ ᱥᱮᱫ ᱠᱷᱚᱱ ᱟᱭᱢᱟ ᱥᱟᱨᱦᱟᱣ ᱤᱧ ᱪᱟᱞ ᱟᱵᱤᱱᱟ᱾ ᱦᱚᱸ᱾ ᱟᱨ ᱱᱚᱝᱠᱟ ᱜᱮ ᱛᱟᱵᱚᱱ ᱡᱟᱦᱟᱱᱟᱜ ᱮ ᱞᱟᱹᱭ ᱠᱮᱜᱼᱟ ᱱᱟᱦᱟᱜ ᱟᱵᱚ ᱱᱩᱭ ᱠᱟᱲᱚᱱᱫᱤ ᱱᱟᱦᱟᱜ, ᱟᱨ ᱱᱚᱝᱠᱟ ᱜᱮ ᱛᱟᱵᱚᱱ ᱟᱯᱮ ᱦᱚᱸ ᱠᱳᱥᱤᱥ ᱯᱮ ᱛᱟᱵᱚᱱ, ᱡᱟᱦᱟᱸ ᱞᱮᱠᱟ ᱟᱹᱰᱤ ᱵᱷᱟᱹᱜᱤ ᱵᱷᱟᱹᱜᱤ ᱠᱟᱛᱷᱟᱭ ᱞᱟᱹᱭ ᱠᱮᱜᱼᱟ ᱟᱯᱮ ᱠᱚ ᱥᱟᱢᱟᱝ ᱨᱮ᱾ ᱟᱨ ᱱᱚᱣᱟ ᱯᱟᱞᱮ ᱤᱧ ᱦᱚᱧ ᱟᱥᱟᱭᱮᱜᱼᱟ ᱟᱯᱮᱭᱟᱜ ᱢᱚᱱᱮ ᱨᱮ ᱢᱤᱫᱴᱟᱝ ᱠᱷᱚᱫᱟ ᱛᱟᱦᱮᱱᱟ᱾ ᱟᱫᱚ ᱱᱚᱝᱠᱟ ᱜᱮ ᱱᱟᱦᱟᱜ ᱟᱨᱦᱚᱸ ᱵᱚᱱ ᱧᱟᱯᱟᱢ ᱨᱚᱯᱚᱲᱟ ᱱᱟᱦᱟᱜ ᱟᱨᱦᱚᱸ, ᱡᱤᱣᱤ ᱛᱟᱦᱮᱱ ᱵᱷᱳᱨ ᱫᱚ ᱱᱟᱦᱟᱜ ᱱᱚᱝᱠᱟ ᱜᱮ ᱱᱟᱦᱟᱜ ᱡᱩᱫᱤ ᱛᱟᱦᱮᱱᱟ᱾ ᱧᱟᱯᱟᱢ ᱦᱩᱭᱩᱜᱼᱟ ᱥᱩᱱᱤᱥᱪᱤᱛᱚ᱾ ᱛᱚ ᱟᱨ ᱢᱤᱫᱴᱤᱡ ᱠᱟᱛᱷᱟᱧ ᱢᱮᱱ ᱦᱚᱴᱚ ᱠᱟᱜ ᱠᱟᱱ ᱛᱟᱵᱚᱱᱟ, ᱡᱟᱣ ᱫᱚ ᱨᱚᱡᱚ ᱠᱚᱨᱮ ᱫᱚ ᱡᱷᱚᱢᱚᱨ ᱡᱟᱹᱲᱤ ᱡᱟᱹᱲᱤ ᱛᱟᱦᱮᱱᱮ, ᱛᱚ ᱱᱮᱥ ᱫᱚ ᱡᱷᱚᱢᱚᱨ ᱡᱟᱹᱲᱤ ᱵᱟᱹᱱᱩᱜ ᱟᱹᱱᱤᱡ᱾ ᱪᱟᱹᱛ ᱵᱟᱹᱭᱥᱟᱹᱠᱷ ᱨᱟᱹᱦᱞᱟᱹ ᱥᱤᱛᱩᱝ ᱵᱚᱱ ᱵᱟᱲᱟᱭ ᱜᱮᱭᱟ, ᱨᱩᱴᱷᱤ ᱥᱤᱛᱩᱝ, ᱡᱟᱦᱟᱸ ᱞᱮᱠᱟ ᱟᱵᱚ ᱵᱚᱱ ᱦᱚᱭᱨᱟᱱᱚᱜ ᱠᱟᱱᱟ, ᱡᱤᱱᱛᱤ ᱡᱤᱭᱟᱹᱞᱤ ᱚᱱᱠᱟ ᱜᱮᱠᱚ ᱦᱚᱭᱨᱟᱱᱚᱜ ᱠᱟᱱᱟ᱾ ᱛᱚ ᱤᱱᱟᱹᱜ ᱱᱤᱡᱮᱨᱟᱜ ᱥᱩᱨᱚᱠᱠᱷᱟ ᱟᱯᱮᱭᱟᱜ ᱦᱟᱛ ᱢᱩᱴᱷᱟᱹ ᱨᱮ ᱫᱚᱦᱚᱭ ᱯᱮ ᱛᱟᱵᱚᱱ᱾ ᱡᱟᱦᱟᱸ ᱥᱮᱫ ᱯᱮ ᱪᱟᱞᱟᱜᱼᱟ, ᱚᱲᱟᱜ ᱠᱷᱚᱱ ᱯᱮ ᱚᱰᱚᱠᱚᱜᱼᱟ, ᱢᱤᱫᱴᱤᱡ ᱫᱟᱜ ᱵᱳᱛᱚᱞ ᱦᱚᱸ ᱛᱟᱦᱮᱱ ᱫᱚᱨᱠᱟᱨ᱾ ᱛᱚ ᱡᱟᱸᱜᱟ ᱞᱟᱛᱟᱨ ᱨᱮ ᱦᱤᱞ ᱛᱟᱦᱮᱱᱟ ᱵᱟᱝ ᱛᱟᱦᱮᱱᱟ, ᱪᱮ ᱵᱩᱴ ᱛᱟᱦᱮᱱᱟ ᱵᱟᱝ ᱛᱟᱦᱮᱱᱟ, ᱚᱞᱜᱟ ᱠᱟᱛᱷᱟ᱾ ᱢᱤᱫᱴᱟᱝ 80-90 ᱴᱟᱠᱟ ᱡᱚᱛᱟ ᱯᱮ ᱦᱚᱨᱚᱜ ᱫᱟᱲᱮᱭᱟᱜᱼᱟ᱾ ᱛᱚ ᱟᱴᱞᱤᱥᱴ ᱢᱤᱫᱴᱤᱡ 50-60 ᱴᱟᱠᱟ ᱜᱟᱢᱪᱷᱟ ᱯᱮ ᱜᱚᱜ ᱫᱟᱲᱮᱭᱟᱜᱼᱟ᱾ ᱟᱨ ᱢᱤᱫᱴᱤᱡ ᱨᱟᱹᱯᱩᱫ ᱨᱟᱹᱯᱩᱫ ᱪᱚᱥᱢᱟ ᱨᱮᱦᱚᱸ ᱢᱮᱫ ᱫᱚ ᱫᱟᱯᱟᱞ ᱠᱟᱜ ᱯᱮ ᱛᱟᱵᱚᱱ, ᱦᱮᱸ ᱪᱮ? ᱟᱨ ᱢᱤᱫᱴᱤᱡ ᱨᱟᱹᱯᱩᱫ ᱨᱟᱹᱯᱩᱫ ᱵᱟᱫᱲᱟ ᱪᱟᱛᱚᱢ ᱱᱤᱦᱟᱹᱛ ᱫᱚᱨᱠᱟᱨ᱾ ᱱᱤᱡᱚᱨ ᱥᱩᱨᱚᱠᱠᱷᱟ ᱱᱤᱡᱚᱨᱟᱜ ᱦᱟᱛ ᱢᱩᱴᱷᱟᱹ ᱨᱮ᱾ ᱤᱱᱟᱹ ᱠᱷᱚᱱ ᱫᱚ ᱟᱵᱚ ᱵᱷᱟᱛᱟᱝ ᱫᱟᱜ ᱦᱚᱸ ᱵᱟᱭ ᱵᱷᱟᱛᱟᱝ ᱫᱟᱜ ᱵᱚᱱᱟ, ᱟᱨ ᱟᱨᱟᱢ ᱥᱮ ᱢᱮᱰᱤᱠᱮᱞ ᱫᱷᱟᱹᱵᱤᱡ ᱦᱚᱸ ᱵᱚᱱ ᱪᱟᱞᱟᱜᱼᱟ᱾ ᱦᱚᱸ, ᱴᱷᱤᱠ ᱜᱮᱭᱟ᱾ ᱛᱚ ᱟᱹᱰᱤ ᱱᱟᱯᱟᱭ ᱠᱩᱥᱤ ᱨᱟᱹᱥᱠᱟᱹ ᱵᱩᱡᱷᱟᱹᱣ ᱮᱱᱟ ᱱᱚᱣᱟ ᱢᱟᱦᱚᱞ ᱵᱷᱤᱛᱟᱹᱨ ᱨᱮ ᱮᱢ ᱮᱥ ᱦᱟᱸᱥᱫᱟᱜ ᱜᱚᱢᱠᱮ ᱛᱟᱹᱠᱤᱱ ᱥᱟᱞᱟᱜ ᱧᱮᱯᱮᱞ ᱨᱚᱯᱚᱲ ᱛᱚ ᱯᱩᱭᱞᱩ ᱵᱟᱨ ᱟᱹᱠᱤᱱᱟᱜ ᱪᱮᱱᱮᱞ ᱨᱮ᱾ ᱛᱚ ᱥᱟᱶᱨᱮ ᱟᱹᱞᱤᱧᱟᱜ ᱪᱮᱱᱮᱞ ᱦᱚᱸ ᱠᱟᱞᱚᱱᱫᱤ ᱵᱤᱮᱥᱯᱩᱨ ᱚᱯᱷᱤᱥᱤᱭᱟᱞ ᱤᱭᱩᱴᱩᱵᱽ ᱪᱮᱱᱮᱞ ᱡᱩᱫᱤ ᱵᱚᱱ ᱧᱮᱞᱮᱫ ᱛᱟᱦᱮᱱ ᱥᱟᱺᱜᱤᱧ ᱫᱤᱥᱚᱢ ᱠᱚᱨᱮᱱ, ᱛᱚ ᱱᱟᱥᱮ ᱱᱟᱥᱮᱱᱟᱜ ᱞᱟᱭᱤᱠ ᱢᱤᱫᱴᱟᱝ ᱟᱨ ᱠᱚᱢᱮᱱᱴ ᱚᱞ ᱯᱮ᱾ ᱠᱚᱢᱮᱱᱴ ᱵᱚᱠᱥ ᱞᱟᱛᱟᱨ ᱨᱮ ᱵᱤᱞᱠᱩᱞ ᱯᱷᱟᱸᱠᱟ ᱢᱮᱱᱟᱜ ᱛᱟᱵᱚᱱᱟ᱾ ᱱᱤᱡᱮᱨᱟᱜ ᱢᱚᱛᱟᱢᱚᱛ, ᱱᱤᱡᱮᱨᱟᱜ ᱳᱯᱤᱱᱤᱭᱚᱱ ᱠᱷᱩᱞᱟᱹᱢ ᱠᱷᱩᱞᱟᱹ ᱚᱞ ᱯᱮ᱾ ᱚᱠᱟ ᱨᱮᱞᱮ ᱜᱟᱱᱮᱜᱼᱟ, ᱚᱠᱟᱨᱮ ᱵᱟᱞᱮ ᱜᱟᱱᱮᱜᱼᱟ, ᱚᱠᱟᱨᱮ ᱵᱷᱩᱞᱩᱜᱼᱟ ᱴᱩᱞᱩᱜᱼᱟ, ᱚᱱᱟ ᱟᱯᱮ ᱯᱮ ᱱᱤᱦᱟᱹᱛ ᱯᱮ ᱢᱟᱱᱮ ᱥᱚᱴᱷᱤᱠ ᱨᱩᱣᱟᱹᱲᱟ ᱯᱮ, ᱦᱮᱸ ᱪᱮ? ᱟᱨ ᱥᱟᱭᱤᱰ ᱨᱮ ᱵᱮᱞ ᱟᱭᱠᱚᱱ ᱢᱮᱱᱟᱜᱼᱟ, ᱜᱟᱹᱭ ᱴᱚᱴᱠᱚ ᱞᱮᱠᱟᱱᱟᱜ, ᱦᱮᱞᱟ? ᱱᱟᱥᱮᱱᱟᱜ ᱛᱟᱵᱚᱱ ᱚᱞ ᱱᱳᱴᱤᱯᱷᱤᱠᱮᱥᱚᱱ ᱨᱮ ᱫᱟᱵᱟᱣ ᱛᱚᱨᱟ ᱠᱟᱜ ᱯᱮ᱾ ᱳᱠᱮ, ᱢᱟ ᱛᱚᱵᱮ ᱟᱨ ᱜᱮᱵᱚᱱ ᱧᱟᱯᱟᱢᱟ ᱱᱟᱦᱟᱜ ᱚᱠᱟ ᱡᱚᱦᱚᱜ ᱪᱚ, ᱚᱠᱟ ᱵᱮᱲᱟ ᱨᱮ ᱪᱚ᱾ ᱜᱚᱡ ᱵᱟᱧᱪᱟᱣ ᱯᱟᱨᱟᱵᱽ ᱧᱟᱯᱟᱢ ᱢᱟ ᱦᱩᱭᱮᱱ ᱜᱮᱭᱟ᱾ ᱛᱚ ᱦᱚᱭ ᱡᱤᱣᱤ ᱦᱟᱥᱟ ᱦᱚᱲᱢᱚ ᱚᱠᱚᱭ ᱚᱠᱟ ᱵᱮᱲᱟ ᱨᱮᱵᱚᱱ ᱫᱟᱱᱟᱝᱚᱜᱼᱟ, ᱟᱫᱚ ᱟᱵᱚᱱ ᱵᱟᱭ ᱢᱮᱱᱚᱜᱚᱜᱼᱟ᱾ ᱛᱚ ᱡᱩᱫᱤ ᱵᱟᱧᱪᱟᱣ ᱵᱚᱱ ᱛᱟᱦᱮᱱᱟ ᱟᱨ ᱜᱮᱵᱚᱱ ᱧᱟᱯᱟᱢᱟ, ᱫᱩᱞᱟᱹᱲ ᱢᱮᱱᱟᱜ ᱠᱷᱟᱱ ᱧᱟᱯᱟᱢ ᱦᱩᱭᱩᱜ ᱜᱮᱭᱟ᱾ ᱦᱮᱸ ᱪᱮ? ᱟᱨ ᱤᱭᱩᱴᱩᱵᱽ ᱫᱩᱱᱤᱭᱟᱹ ᱨᱮ ᱱᱤᱧ ᱢᱮᱱᱟ, ᱛᱚ ᱵᱟᱠᱚ ᱢᱮᱱᱟ, ᱪᱮᱫ ᱠᱚ ᱢᱮᱱᱟ ᱢᱟᱥᱮ? ᱤᱭᱩᱴᱩᱵᱽ ᱫᱩᱱᱤᱭᱟᱹ ᱨᱮ ᱡᱩᱫᱤ ᱵᱮᱥ ᱵᱮᱥ ᱠᱚᱱᱴᱮᱱᱴ ᱧᱟᱢ ᱵᱟᱠᱷᱨᱟ ᱠᱷᱟᱱ ᱫᱚ ᱱᱤᱦᱟᱹᱛᱤ ᱱᱤᱡᱮᱨᱟᱜ ᱵᱚᱦᱩᱢᱩᱞᱞᱚ ᱥᱚᱢᱚᱭ ᱦᱚᱸ ᱠᱟᱹᱴᱤᱡ ᱫᱟᱹᱲ ᱵᱟᱲᱟ ᱦᱚᱪᱚ ᱫᱚᱨᱠᱟᱨ᱾ ᱛᱚ ᱚᱱᱠᱟᱜᱮ ᱵᱚᱭᱦᱟ ᱛᱟᱹᱠᱤᱱ ᱚᱱᱠᱟ ᱠᱤᱱ ᱫᱟᱹᱲ ᱵᱟᱲᱟᱭ ᱠᱟᱱ ᱛᱟᱦᱮᱸᱫ᱾ ᱛᱚ ᱚᱱᱟ ᱵᱷᱤᱛᱤᱨ ᱨᱮ ᱧᱟᱯᱟᱢ ᱮᱱᱟᱞᱤᱧ ᱯᱚᱫᱮ ᱟᱯᱮ ᱠᱚ ᱥᱟᱞᱟᱜ ᱨᱚᱯᱚᱲ ᱧᱮᱯᱮᱞ᱾ ᱢᱟ ᱛᱚᱵᱮ ᱟᱹᱞᱤᱧ ᱠᱟᱞᱚᱱᱫᱤ ᱯᱟᱦᱴᱟ ᱠᱷᱚᱱᱟᱜ ᱵᱤᱫᱟᱹᱭ᱾ ᱟᱭᱢᱟ ᱥᱟᱨᱦᱟᱣ᱾